ᱟᱪᱪᱷᱟ, ᱟᱨ ᱢᱤᱫᱴᱟᱝ ᱠᱟᱛᱷᱟᱧ ᱛᱷᱩᱛᱤᱭᱟᱢ ᱠᱟᱱᱟ, ᱱᱚᱣᱟ ᱠᱟᱹᱡ ᱜᱩᱨᱩᱛᱛᱚᱯᱩᱨᱱᱚ ᱧᱚᱜ ᱜᱮᱭᱟ, ᱦᱮᱸ? ᱦᱮᱸ, ᱦᱮᱸ᱾ ᱮᱠᱷᱚᱱ ᱥᱟᱨᱱᱟ ᱫᱷᱚᱨᱚᱢ ᱦᱚᱲ ᱯᱨᱚᱪᱟᱨ ᱠᱚ ᱦᱮᱡ ᱞᱮᱱ ᱛᱟᱦᱮᱸᱫ ᱟᱞᱮ ᱱᱚᱣᱟ ᱮᱞᱟᱠᱟ ᱛᱮ, ᱵᱤᱥᱮᱥ ᱠᱚᱨᱮ ᱯᱷᱩᱞᱠᱩᱥᱢᱟᱹ ᱮᱞᱟᱠᱟ ᱨᱮ᱾ ᱦᱮᱸ, ᱦᱮᱸ᱾ ᱟᱫᱚ ᱯᱷᱩᱞᱠᱩᱥᱢᱟᱹ ᱮᱞᱟᱠᱟ ᱠᱚ ᱦᱮᱡ ᱞᱮᱱᱠᱷᱟᱱ ᱟᱫᱚ ᱟᱞᱮ ᱫᱚ ᱩᱱ ᱫᱚ ᱯᱷᱩᱞᱠᱩᱥᱢᱟᱹ ᱨᱮᱱ ᱠᱷᱩᱵ ᱦᱤᱨᱳ ᱤᱧ ᱫᱚ ᱟᱨ ᱪᱮᱫ, ᱮᱠᱫᱚᱢ᱾ ᱟᱪᱪᱷᱟ, ᱟᱪᱪᱷᱟ᱾ ᱟᱫᱚ ᱩᱱ ᱥᱚᱢᱚᱭ ᱱᱟᱜ ᱠᱷᱟᱱ ᱪᱮᱛᱟᱱ ᱫᱤᱥᱚᱢ ᱥᱮᱫ ᱠᱷᱚᱱ ᱠᱚ ᱦᱮᱡ ᱞᱮᱱ ᱛᱟᱦᱮᱸᱫ, ᱵᱤᱥᱮᱥ ᱠᱚᱨᱮ ᱚᱱᱟ ᱩᱲᱤᱥᱥᱟ ᱚᱱᱟ ᱥᱩᱨ ᱠᱷᱚᱱ᱾ ᱟᱫᱚ ᱥᱟᱨᱱᱟ ᱫᱷᱚᱨᱚᱢ ᱠᱚ ᱯᱨᱚᱪᱟᱨᱮᱜᱼᱟ, ᱯᱨᱚᱪᱟᱨ ᱯᱨᱚᱪᱟᱨ ᱛᱮ ᱟᱫᱚ ᱱᱟᱜ ᱯᱷᱩᱞᱠᱩᱥᱢᱟᱹ ᱠᱚ ᱦᱮᱡ ᱮᱱᱟ᱾ ᱟᱫᱚ ᱞᱟᱦᱟ ᱠᱷᱚᱱ ᱜᱮᱞᱮ ᱵᱟᱲᱟᱭ ᱠᱟᱜᱼᱟ ᱡᱮ ᱩᱱᱠᱩ ᱯᱷᱩᱞᱠᱩᱥᱢᱟᱹ ᱠᱚ ᱦᱤᱡᱩᱜ ᱠᱟᱱᱟ ᱱᱟᱜ ᱠᱷᱟᱱ᱾ ᱟᱫᱚ ᱩᱱᱠᱩ ᱥᱟᱶ ᱟᱞᱮ ᱧᱟᱯᱟᱢ ᱥᱮ ᱛᱷᱩᱛᱤ ᱜᱟᱞᱢᱟᱨᱟᱣ ᱞᱟᱹᱜᱤᱫ ᱫᱚ ᱟᱹᱰᱤ ᱩᱛᱟᱹᱨ ᱟᱜᱽᱨᱚᱦᱚᱭ ᱯᱨᱚᱠᱟᱥ ᱠᱮᱫᱟ ᱟᱞᱮ ᱴᱷᱮᱱ ᱦᱚᱸ ᱟᱨ ᱪᱮᱫ᱾ ᱟᱫᱚ ᱢᱤᱫᱴᱟᱝ ᱪᱟ ᱫᱚᱠᱟᱱ ᱨᱮᱜᱮ ᱱᱟᱜ ᱠᱷᱟᱱ ᱠᱚ ᱪᱟ ᱠᱚ ᱧᱩᱭᱮᱫᱟ᱾ ᱩᱱᱤᱭᱟᱜ ᱫᱚᱠᱟᱱ ᱨᱮᱱᱟᱜ ᱪᱟ ᱧᱩ ᱠᱚ ᱵᱚᱞᱚᱭᱮᱱᱟ᱾ ᱟᱫᱚ ᱚᱸᱰᱮᱱᱟᱜ ᱪᱟ ᱧᱩ ᱠᱚ ᱫᱷᱩᱨᱟᱹᱣ ᱠᱟᱱᱟ ᱥᱮ ᱠᱚ ᱮᱦᱚᱵ ᱟᱠᱟᱫᱼᱟ, ᱟᱞᱮ ᱦᱚᱸ ᱩᱱ ᱥᱚᱢᱚᱭ ᱠᱚᱲᱟ ᱠᱚᱞᱮ ᱦᱮᱡ ᱮᱱᱟ᱾ ᱟᱫᱚᱞᱮ ᱠᱩᱞᱤ ᱠᱚᱣᱟ, "ᱜᱚᱢᱠᱮ, ᱚᱠᱚᱭ ᱠᱟᱱᱟ ᱯᱮ, ᱚᱠᱟᱨᱮᱱ ᱠᱟᱱᱟ ᱯᱮ? ᱟᱯᱮ ᱢᱟ ᱛᱤᱥ ᱦᱚᱸ ᱱᱚᱣᱟ ᱮᱞᱟᱠᱟ ᱨᱮᱫᱚ ᱵᱟᱞᱮ ᱧᱮᱞ ᱟᱠᱟᱫ ᱯᱮᱭᱟ, ᱟᱨ ᱛᱮᱦᱮᱧ ᱦᱚᱴᱟᱛ ᱜᱮᱞᱮ ᱧᱮᱞ ᱧᱟᱢ ᱠᱮᱫ ᱯᱮ ᱠᱷᱟᱱ, ᱡᱟᱠ ᱞᱮ ᱠᱩᱞᱤᱭᱮᱫ ᱯᱮᱭᱟ, ᱡᱟᱦᱟᱱᱟᱜ ᱫᱚ ᱟᱞᱚ ᱯᱮ ᱢᱚᱱᱮᱭᱟ, ᱦᱮᱸ?" ᱟᱫᱚ ᱠᱚ ᱞᱟᱹᱭᱫᱟ, "ᱵᱟᱝ, ᱟᱞᱮ ᱫᱚ ᱛᱮᱦᱮᱧ ᱫᱷᱚᱨᱚᱢ ᱯᱨᱚᱪᱟᱨ ᱞᱮ ᱦᱮᱡ ᱟᱠᱟᱱᱟ, ᱥᱟᱨᱱᱟ ᱫᱷᱚᱨᱚᱢ ᱞᱮ ᱯᱨᱚᱪᱟᱨ ᱮᱫᱟ, ᱟᱫᱚ ᱟᱞᱮ ᱫᱚ ᱮᱱᱠᱷᱟᱱ ᱜᱮᱞᱮ, ᱦᱮᱸ, ᱡᱚᱦᱟᱨ ᱜᱮ, ᱚᱢᱩᱠ ᱜᱮ᱾" ᱟᱫᱚ ᱞᱮ ᱢᱮᱛᱟᱣ ᱠᱟᱱᱟ, "ᱮᱢᱚᱱ ᱴᱟᱭᱤᱢ ᱯᱮ ᱦᱮᱡ ᱮᱱᱟ, ᱱᱤᱛᱚᱜ ᱫᱚ ᱟᱯᱮᱭᱟᱜ ᱫᱷᱚᱨᱢᱚ ᱠᱟᱛᱷᱟ ᱨᱮᱭᱟᱜ ᱵᱟᱹᱱᱤ ᱠᱚ ᱟᱸᱡᱚᱢ ᱞᱮᱠᱟ ᱥᱚᱢᱚᱭ ᱵᱟᱹᱱᱩᱜᱼᱟ, ᱠᱟᱨᱚᱱ 9:30 ᱵᱟᱡᱟᱜ ᱠᱟᱱᱟ, ᱱᱤᱛᱚᱜ ᱫᱚ ᱠᱚᱲᱟ ᱠᱚ ᱚᱠᱚᱭ ᱥᱠᱩᱞᱮ ᱪᱟᱞᱟᱜᱼᱟ, ᱚᱠᱚᱭ ᱚᱯᱷᱤᱥᱮ ᱪᱟᱞᱟᱜᱼᱟ, ᱵᱤᱵᱷᱤᱱᱱᱚ ᱨᱚᱠᱚᱢ ᱞᱮ ᱪᱟᱞᱟᱜᱼᱟ᱾ ᱮᱛᱮ ᱟᱸᱡᱚᱢ ᱨᱮᱭᱟᱜ ᱫᱚ ᱥᱚᱢᱚᱭ ᱵᱟᱹᱱᱩᱜᱼᱟ, ᱮᱵᱚᱝ ᱟᱯᱮ ᱟᱨᱚ ᱚᱠᱟ ᱨᱮᱞᱮ ᱧᱟᱢ ᱯᱮᱭᱟ, ᱵᱟᱝᱞᱮ ᱧᱟᱢ ᱯᱮᱭᱟ, ᱚᱱᱟ ᱦᱚᱸ ᱛᱚ ᱨᱮᱱᱟᱜ ᱴᱷᱤᱠᱟᱹᱱ ᱫᱚ ᱵᱟᱹᱱᱩᱜ ᱟᱠᱟᱫ ᱥᱮ᱾ ᱛᱚᱵᱮ ᱚᱱᱟ ᱛᱟᱞᱟ ᱨᱮᱜᱮ ᱡᱩᱫᱤ ᱫᱷᱚᱨᱚᱢ ᱨᱮᱭᱟᱜ ᱠᱟᱛᱷᱟ ᱠᱟᱹᱴᱤᱡ ᱯᱮ ᱞᱟᱹᱭ ᱜᱚᱫ ᱟᱞᱮᱭᱟ, ᱦᱚᱯᱚᱱ ᱧᱚᱜ ᱠᱟᱛᱷᱟ, ᱡᱟᱦᱟᱸ ᱢᱤᱫ ᱵᱟᱨ ᱠᱟᱛᱷᱟ ᱛᱮ ᱡᱟᱦᱟᱸ ᱵᱩᱡᱷᱟᱹᱜᱼᱟ ᱟᱨ ᱪᱮᱫ᱾ ᱢᱟᱱᱮ ᱫᱷᱚᱨᱚᱢ ᱨᱮᱭᱟᱜ ᱢᱩᱞ ᱥᱟᱨᱟᱝᱥᱚ ᱫᱚ ᱪᱮᱫ?" ᱚᱱᱠᱟ ᱞᱮ ᱠᱩᱞᱤ ᱠᱮᱫ ᱠᱚᱣᱟ᱾ ᱟᱫᱚ ᱩᱱᱠᱩ ᱠᱚ ᱞᱟᱹᱭᱫᱟ, "ᱵᱟᱹᱵᱩ, ᱢᱩᱞ ᱥᱟᱨᱟᱝᱥᱚ ᱫᱚ ᱦᱩᱭᱩᱜ ᱠᱟᱱᱟ ᱪᱮᱫ ᱞᱮᱠᱟ, ᱡᱮ ᱡᱟᱦᱟᱸ ᱚᱲᱟᱜ ᱨᱮ ᱠᱚᱞᱮ ᱵᱟᱞᱮ ᱦᱩᱭᱩᱜᱚᱜᱼᱟᱭ, ᱚᱱᱟ ᱚᱲᱟᱜ ᱨᱮᱫᱚ ᱵᱮᱥᱤᱨ ᱵᱷᱟᱜᱽ ᱥᱚᱢᱚᱭ ᱠᱩᱲᱤ ᱦᱚᱯᱚᱱ ᱜᱮᱠᱚ ᱛᱟᱦᱮᱱᱟ, ᱠᱚᱲᱟ ᱦᱚᱯᱚᱱ ᱛᱟᱦᱮᱸ ᱞᱮᱠᱟᱱᱟᱜ ᱫᱚ ᱟᱵᱚᱣᱟᱜ ᱫᱚ ᱠᱷᱚᱢᱚᱛᱟ ᱵᱟᱹᱱᱩᱜᱼᱟ᱾ ᱟᱫᱚ ᱡᱚᱠᱷᱚᱱ ᱜᱮ ᱦᱩᱭᱩᱜ ᱞᱮᱱᱠᱷᱟᱱ ᱜᱮ, ᱟᱫᱚ ᱩᱱᱠᱩ ᱡᱮ ᱫᱩᱲᱩᱵ ᱥᱩᱨ ᱟᱠᱟᱱ ᱠᱩᱲᱤ ᱦᱚᱯᱚᱱ ᱪᱮᱫ ᱠᱚ ᱞᱟᱹᱭᱟ? ᱥᱟᱨᱱᱟ, ᱥᱟᱨᱱᱟ ᱠᱟᱛᱷᱟ ᱠᱚ ᱞᱟᱹᱭᱟ᱾ ᱟᱪᱪᱷᱟ᱾ ᱥᱟᱨᱱᱟ, ᱟᱫᱚ ᱠᱚ ᱢᱮᱱᱮᱜᱼᱟ ᱡᱮ ᱚᱱᱟ ᱫᱚ ᱢᱤᱫ ᱢᱤᱫᱴᱟᱝ ᱰᱷᱮᱞᱟᱡ ᱛᱮ ᱵᱟᱨᱭᱟ ᱪᱮᱬᱮ ᱜᱚᱡ ᱞᱮᱠᱟᱱ ᱠᱟᱛᱷᱟ ᱠᱟᱱᱟ ᱵᱟᱹᱵᱩ, ᱚᱱᱠᱟ ᱠᱮᱜᱼᱟ ᱠᱚ᱾ ᱟᱪᱪᱷᱟ, ᱟᱪᱪᱷᱟ᱾ ᱡᱮ ᱢᱤᱫᱴᱮᱱ ᱰᱷᱮᱞᱟᱠ ᱛᱮ, ᱠᱷᱩᱵ ᱵᱷᱟᱜᱮ ᱴᱷᱤᱠ ᱟᱸᱡᱚᱢ ᱴᱷᱟᱹᱣᱠᱟᱹᱭ ᱢᱮ, ᱵᱩᱡᱷᱟᱹᱣ ᱠᱮᱜᱼᱟ ᱥᱮ? ᱢᱤᱫᱴᱮᱱ ᱰᱷᱮᱞᱟᱠ ᱛᱮ ᱵᱟᱨᱭᱟ ᱪᱮᱬᱮ ᱜᱚᱡ ᱞᱮᱠᱟᱱ ᱠᱟᱛᱷᱟ ᱠᱟᱱᱟ᱾ ᱫᱚ ᱪᱮᱫ ᱞᱮᱠᱟ? ᱡᱮ ᱢᱤᱫᱴᱟᱝ ᱠᱟᱛᱷᱟ ᱫᱚ ᱟᱡ ᱵᱩᱡᱷᱟᱹᱣ ᱮᱱᱟ ᱡᱮ ᱚᱸᱰᱮ ᱡᱟᱦᱟᱸᱭ ᱠᱚ ᱫᱩᱲᱩᱵ ᱟᱠᱟᱱ ᱠᱩᱲᱤ ᱦᱚᱯᱚᱱ ᱥᱟᱨ ᱟᱹᱜᱩᱭ ᱯᱮ, ᱱᱟᱹᱨ ᱵᱚᱱ ᱜᱮᱫ ᱯᱮ, ᱟᱨ ᱡᱟᱦᱟᱸᱭ ᱠᱚᱞᱮ ᱵᱟᱞᱮ ᱩᱭᱩᱜ ᱠᱟᱱᱟᱭ ᱩᱱᱤ ᱵᱚᱱ ᱞᱟᱹᱭ ᱟᱫᱮᱭᱟ ᱟᱢ ᱫᱚ ᱥᱟᱨᱱᱟ ᱫᱷᱚᱨᱚᱢ ᱨᱮᱢ ᱩᱭᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱢᱟᱱᱮ ᱠᱟᱛᱷᱟ ᱛᱮᱫ ᱮᱢ ᱵᱩᱡᱷᱟᱹᱣ ᱠᱮᱫᱟ ᱥᱮ? ᱫᱩᱲᱩᱵ ᱥᱩᱨ ᱟᱠᱟᱱ ᱠᱩᱲᱤ ᱦᱚᱯᱚᱱ ᱫᱚᱠᱚ ᱢᱮᱛᱟᱫ ᱠᱚᱣᱟ, "ᱥᱟᱨ ᱟᱹᱜᱩᱭ ᱯᱮ, ᱱᱟᱹᱨ ᱵᱚᱱ ᱜᱮᱫᱟ᱾" ᱟᱨ ᱩᱱᱤ ᱡᱟᱦᱟᱸᱭ ᱠᱚᱞᱮ ᱵᱟᱞᱮ ᱩᱭᱩᱜ ᱮᱱ ᱫᱚᱭ, ᱩᱱᱤ ᱫᱚᱠᱚ ᱢᱮᱱᱫᱟ, "ᱯᱳᱭᱞᱳ ᱨᱮᱜᱮ ᱥᱟᱨᱱᱟ ᱠᱟᱛᱷᱟ ᱵᱚᱱ ᱞᱟᱹᱭ ᱠᱟᱣᱫᱮᱭᱟ᱾" ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱡᱚᱠᱷᱚᱱ ᱚᱱᱟ ᱠᱟᱛᱷᱟ ᱠᱚ ᱞᱟᱹᱭ ᱠᱮᱫ ᱠᱷᱟᱱ, ᱤᱧ ᱦᱚᱸ ᱚᱱᱠᱟᱱ ᱠᱟᱹᱡ ᱮᱴᱟᱜ ᱢᱩᱰ ᱧᱚᱜ ᱫᱚ ᱴᱷᱤᱠ ᱫᱚ ᱵᱟᱝ, ᱮᱱᱛᱮ ᱞᱤᱜᱮᱞ ᱯᱚᱭᱮᱱᱴ ᱜᱮᱛᱚ ᱠᱟᱛᱷᱟ ᱞᱟᱹᱭ ᱦᱩᱭᱩᱜᱼᱟ᱾ ᱟᱫᱚᱧ ᱢᱮᱛᱟᱭ ᱠᱟᱱᱟ, "ᱟᱪᱪᱷᱟ ᱜᱚᱢᱠᱮ, ᱱᱚᱜᱼᱚᱭ ᱡᱮ ᱡᱟᱦᱟᱸ ᱠᱟᱛᱷᱟᱢ ᱞᱟᱹᱭ ᱠᱮᱫ ᱫᱚ, ᱢᱤᱫᱴᱟᱝ ᱰᱷᱮᱞᱟᱠ ᱛᱮ ᱵᱟᱨᱭᱟ ᱪᱮᱬᱮ ᱜᱚᱡ ᱞᱮᱠᱟᱱ ᱠᱟᱛᱷᱟ ᱠᱟᱱᱟ, ᱛᱟᱦᱚᱞᱮ ᱱᱚᱣᱟ ᱨᱮᱭᱟᱜ ᱢᱩᱞ ᱠᱟᱛᱷᱟ ᱫᱚ ᱪᱮᱫ ᱞᱮᱠᱟ ᱠᱟᱱᱟ?" ᱟᱫᱚ ᱞᱟᱹᱭᱫᱟ, "ᱱᱚᱜᱼᱚᱭ ᱡᱮ ᱡᱟᱦᱟᱸᱭ ᱩᱭᱩᱜ ᱮᱱ ᱫᱚᱭ, ᱟᱫᱚ ᱯᱳᱭᱞᱳ ᱜᱮ ᱟᱸᱡᱚᱢ ᱠᱮᱫᱟᱭ ᱥᱟᱨᱱᱟ᱾" ᱚᱱᱠᱟ ᱠᱮᱫᱟᱭ᱾ ᱯᱳᱭᱞᱳᱭ ᱟᱸᱡᱚᱢ ᱠᱮᱫᱟ ᱥᱟᱨᱱᱟ, ᱮᱨᱯᱚᱨ ᱩᱱᱤ ᱡᱚᱛᱚ ᱫᱤᱱ ᱡᱮᱣᱮᱫ ᱮ ᱛᱟᱦᱮᱱᱟ, ᱩᱱᱫᱤᱱ ᱜᱮ ᱩᱱᱤ ᱫᱚ ᱟᱵᱚᱣᱟᱜ ᱟᱜ ᱥᱟᱨ ᱠᱷᱚᱱ ᱮᱦᱚᱵ ᱠᱟᱛᱮ ᱟᱹᱰᱤ ᱨᱚᱠᱚᱢ ᱠᱟᱛᱷᱟᱭ ᱞᱟᱹᱭ ᱠᱮᱫᱟ, ᱡᱮ ᱵᱤᱪᱷᱱᱟᱹ ᱨᱮᱦᱚᱸ ᱠᱚ ᱤᱭᱟᱹ ᱟᱠᱚ ᱜᱮᱭᱟ, ᱦᱩᱲᱟᱹᱨ ᱟᱠᱚ ᱜᱮᱭᱟ, ᱱᱚᱝᱠᱟᱱ ᱠᱟᱛᱷᱟ ᱦᱚᱸᱭ ᱞᱟᱹᱭ ᱠᱮᱜᱼᱟ᱾ ᱟᱫᱚ ᱡᱚᱠᱷᱚᱱ ᱚᱱᱟ ᱠᱟᱛᱷᱟᱭ ᱞᱟᱹᱭ ᱠᱮᱫ ᱠᱷᱟᱱ, ᱟᱫᱚ ᱤᱧᱦᱚᱸ ᱠᱟᱹᱴᱤᱡ ᱚᱱᱱᱚ ᱨᱚᱠᱚᱢ ᱢᱤᱫᱴᱟᱝ ᱪᱤᱱᱛᱟᱹ ᱵᱷᱟᱵᱽᱱᱟ ᱠᱟᱛᱮᱧ ᱞᱟᱹᱭᱫᱟᱹᱧ, ᱜᱚᱢᱠᱮ, ᱡᱩᱫᱤ ᱱᱚᱜᱼᱚ ᱱᱚᱣᱟ ᱜᱮ ᱡᱩᱫᱤ ᱥᱟᱨᱱᱟ ᱫᱷᱚᱨᱚᱢ ᱨᱮᱭᱟᱜ ᱢᱩᱞ ᱠᱟᱛᱷᱟ ᱮᱵᱚᱝ ᱡᱚᱛᱷᱟᱛ ᱠᱟᱛᱷᱟ ᱦᱩᱭᱩᱜᱼᱟ, ᱛᱟᱦᱚᱞᱮ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱫᱚ 10 ᱢᱟᱥ 10 ᱫᱤᱱ ᱦᱩᱰᱤᱧ ᱦᱟᱯᱲᱟᱜ ᱜᱮᱭᱟ᱾ ᱢᱟᱱᱮ ᱠᱷᱩᱵ ᱤᱱᱴᱟᱨᱮᱥᱴᱤᱝ ᱠᱟᱛᱷᱟ ᱠᱟᱱᱟ ᱟᱨᱠᱤ᱾ ᱥᱟᱹᱨᱤ ᱫᱷᱚᱨᱚᱢ ᱫᱚ 10 ᱢᱟᱥ 10 ᱫᱤᱱ ᱢᱟᱨᱟᱝᱟ, ᱟᱨ ᱥᱟᱨᱱᱟ ᱫᱷᱚᱨᱚᱢ ᱫᱚ 10 ᱢᱟᱥ 10 ᱫᱤᱱ ᱮᱠᱫᱚᱢ, ᱮᱠᱫᱚᱢ, ᱮᱠᱫᱚᱢ ᱥᱚᱴᱷᱤᱠ ᱯᱚᱭᱮᱱᱴ ᱢᱮᱱᱟᱜᱼᱟ ᱱᱚᱣᱟ ᱠᱟᱛᱷᱟ ᱨᱮ᱾ ᱦᱮᱸ ᱥᱮ? ᱩᱱ ᱥᱚᱢᱚᱭ ᱱᱚᱝᱠᱟᱭ ᱢᱮᱛᱟᱫᱤᱧᱟ, ᱮᱠᱫᱚᱢ ᱠᱟᱹᱴᱩᱵ ᱩᱫᱩᱜ ᱠᱟᱛᱮ ᱢᱮᱛᱟᱫᱤᱧᱟ, "ᱮᱸᱜᱟ ᱢᱮ, ᱯᱨᱚᱢᱟᱱ ᱦᱩᱭᱩᱜ ᱛᱟᱢᱟ, ᱵᱟᱠᱷᱟᱱ ᱵᱟᱞᱟᱝ ᱵᱟᱹᱜᱤᱭᱟᱢ ᱠᱟᱱᱟ᱾" ᱟᱞᱮᱭᱤᱡ ᱜᱩᱨᱩ, ᱩᱱᱫᱤᱱ ᱩᱱᱤ ᱥᱟᱝᱤᱧ ᱛᱟᱦᱮᱸᱭᱮᱱᱟᱹᱧ, ᱟᱹᱪᱩᱨᱮᱱᱟᱹᱧ, ᱵᱚᱭᱮᱥ ᱨᱤᱧ ᱵᱚᱭᱮᱥ ᱮᱱᱟ, ᱦᱟᱲᱟᱢ ᱨᱤᱧ ᱦᱟᱲᱟᱢ ᱟᱠᱟᱱᱟ, ᱠᱤᱱᱛᱩ ᱛᱤᱥ ᱨᱮᱦᱚᱸ ᱱᱚᱝᱠᱟᱱ ᱠᱟᱛᱷᱟ ᱵᱟᱭ ᱞᱟᱹᱭ ᱫᱟᱲᱮ ᱠᱟᱣᱫᱤᱧᱟ᱾ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱫᱚ 10 ᱢᱟᱥ 10 ᱫᱤᱱ ᱦᱩᱰᱤᱧ ᱦᱚᱯᱲᱟᱜ ᱜᱮᱭᱟ᱾ ᱱᱚᱣᱟ ᱞᱟᱹᱭ ᱦᱩᱭᱩᱜ ᱛᱟᱢᱟ, ᱵᱟᱠᱷᱟᱱ ᱱᱚᱰᱮ ᱠᱷᱚᱱ ᱵᱟᱞᱟᱝ ᱟᱲᱟᱜ ᱢᱮᱭᱟ᱾ ᱚᱱᱠᱟᱭ ᱢᱤᱛᱟᱹᱧ ᱠᱟᱱᱟ᱾ ᱟᱫᱚᱧ ᱢᱮᱛᱟᱭ ᱠᱟᱱᱟ, ᱠᱳᱱᱳ ᱵᱮᱯᱟᱨ ᱜᱮ ᱵᱟᱹᱱᱩᱜ᱾ ᱛᱚᱵᱮ ᱤᱧ ᱦᱚᱸ ᱠᱟᱛᱷᱟᱧ ᱞᱟᱹᱭᱫᱟ, ᱡᱩᱫᱤ ᱤᱧ ᱱᱚᱣᱟ ᱡᱚᱛᱷᱳᱯᱚᱡᱩᱠᱛᱚ ᱡᱚᱵᱟᱵ ᱵᱟᱹᱧ ᱮᱢ ᱫᱟᱲᱮᱭᱟᱜᱼᱟ, ᱛᱟᱦᱞᱮ ᱱᱚᱰᱮ ᱠᱷᱚᱱ ᱵᱟᱸᱫᱮ ᱠᱟᱛᱮ ᱚᱲᱟᱜ ᱤᱧ ᱪᱟᱞᱟᱜᱼᱟ᱾ ᱛᱟᱦᱞᱮ ᱟᱢ ᱪᱮᱫ ᱮᱢ ᱪᱤᱠᱟᱹᱭᱟ ᱡᱩᱫᱤ ᱡᱚᱛᱷᱳᱯᱚᱡᱩᱠᱛᱚ ᱡᱚᱵᱟᱵ ᱤᱧ ᱮᱢᱟᱢᱟ? ᱞᱟᱹᱭᱫᱟᱭ, ᱛᱮᱦᱮᱧ ᱠᱷᱚᱱ ᱤᱧ ᱫᱷᱚᱨᱚᱢ ᱯᱨᱚᱪᱟᱨ ᱜᱤᱧ ᱵᱟᱹᱜᱤᱭᱟ᱾ ᱤᱧ ᱠᱟᱛᱷᱟᱢ ᱮᱢ ᱠᱮᱫᱟ ᱛᱚ? ᱟᱫᱚᱭ ᱞᱟᱹᱭᱫᱟ, ᱦᱮᱸ᱾ ᱟᱫᱚᱧ ᱢᱮᱛᱟᱭ ᱠᱟᱱᱟ, ᱛᱟᱦᱞᱮ ᱟᱫᱚ ᱮᱨᱯᱚᱨ ᱠᱟᱛᱷᱟ ᱨᱤᱧ ᱦᱤᱡᱩᱜ ᱠᱟᱱᱟ᱾ ᱚᱱᱠᱟᱭ ᱠᱟᱹᱱᱟᱹᱧ᱾ ᱢᱚᱱᱮ ᱠᱟᱜ ᱢᱮ, ᱯᱟᱴᱟᱵᱤᱸᱫᱟᱹ ᱯᱚᱨᱚᱵᱽ ᱦᱩᱭᱩᱜ ᱠᱟᱱᱟ᱾ ᱢᱤᱫᱴᱮᱱ ᱠᱚᱲᱟ ᱦᱟᱸᱜ ᱠᱷᱟᱱ, ᱜᱟᱛᱮ ᱠᱚᱲᱟ ᱡᱷᱚᱛᱚ ᱠᱚ ᱵᱟᱹᱜᱤ ᱟᱠᱟᱣᱫᱮᱭᱟ᱾ ᱟᱨ ᱢᱤᱫᱴᱮᱱ ᱠᱩᱲᱤ ᱦᱚᱸ ᱱᱟᱜ ᱠᱷᱟᱱ ᱯᱚᱨᱚᱵᱽ ᱧᱮᱞᱮ ᱪᱟᱞᱟᱜ ᱠᱟᱱᱟ, ᱩᱱᱤ ᱦᱚᱸ ᱜᱟᱛᱮ ᱠᱩᱲᱤ ᱫᱚᱠᱚ ᱵᱟᱹᱜᱤ ᱠᱟᱣᱫᱮᱭᱟ᱾ ᱟᱫᱚ ᱵᱟᱱᱟ ᱦᱚᱲ ᱠᱚ ᱵᱟᱹᱜᱤ ᱟᱠᱟᱫ ᱠᱤᱱᱟ, ᱟᱫᱚ ᱠᱤᱱ ᱛᱟᱲᱟᱢ ᱟᱠᱟᱫᱟ, ᱩᱱᱤ ᱦᱚᱸᱭ ᱛᱟᱲᱟᱢ ᱟᱠᱟᱫᱟ ᱟᱡ ᱢᱚᱛᱚ, ᱱᱩᱭ ᱦᱚᱸ ᱟᱡ ᱢᱚᱛᱚᱭ ᱛᱟᱲᱟᱢ ᱟᱠᱟᱫᱟ᱾ ᱟᱫᱚ ᱠᱚᱲᱟ ᱫᱚᱭ ᱞᱟᱦᱟ ᱜᱮᱭᱟ, ᱞᱟᱦᱟ ᱜᱮ ᱠᱷᱟᱱ ᱫᱚ ᱛᱟᱭᱚᱢ ᱥᱮᱫ ᱮ ᱠᱚᱭᱚᱜ ᱞᱮᱫ ᱫᱚ ᱢᱤᱫᱴᱟᱝ ᱪᱚᱨᱚᱠ ᱪᱮᱦᱨᱟ ᱧᱚᱜ ᱠᱩᱲᱤ ᱦᱤᱡᱩᱜ ᱠᱟᱱᱟ᱾ ᱟᱫᱚ ᱚᱠᱚᱭᱟᱜ ᱢᱚᱱᱮ ᱡᱤᱣᱤ ᱜᱮ ᱵᱟᱭ ᱚᱨᱟᱱᱟ, ᱦᱮᱸ ᱥᱮ? ᱟᱫᱚ ᱞᱟᱹᱭᱫᱟ, ᱦᱟᱯᱮ ᱱᱚᱰᱮᱧ ᱛᱤᱸᱜᱩ ᱞᱮᱱ ᱜᱮ, ᱦᱮᱡ ᱦᱚᱪᱚᱣᱟᱱᱤᱡ᱾ ᱟᱫᱚ ᱡᱮᱢᱱᱤ ᱚᱸᱰᱮ ᱦᱮᱡ ᱮᱱ ᱠᱷᱟᱱ ᱜᱮ ᱠᱩᱞᱤᱭᱮ ᱠᱟᱱᱟᱭ, ᱢᱮᱛᱟᱭ ᱠᱟᱱᱟᱭ, ᱦᱮᱸ ᱯᱮᱲᱟ ᱢᱟᱹᱭ, ᱚᱠᱟᱢ ᱪᱟᱞᱟᱜᱼᱟ? ᱟᱫᱚᱭ ᱞᱟᱹᱭᱫᱟ, ᱯᱟᱴᱟᱵᱤᱸᱫᱟᱹ ᱧᱮᱞᱤᱧ ᱪᱟᱞᱟᱜᱼᱟ, ᱜᱟᱛᱮ ᱠᱚ ᱵᱟᱹᱜᱤ ᱠᱟᱣᱫᱤᱧᱟ, ᱟᱫᱚᱧ ᱛᱟᱲᱟᱢ ᱟᱠᱟᱫᱟ᱾ ᱞᱟᱹᱭ, ᱤᱧ ᱦᱚᱸ ᱚᱱᱠᱟ ᱜᱮ ᱜᱟᱛᱮ ᱠᱚ ᱵᱟᱹᱜᱤ ᱠᱟᱣᱫᱤᱧᱟ, ᱟᱫᱚᱧ ᱛᱟᱲᱟᱢ ᱟᱠᱟᱫᱟ᱾ ᱟᱫᱚ ᱡᱟᱭᱦᱳᱠ, ᱟᱫᱚ ᱚᱱᱠᱟ ᱠᱤᱱ ᱠᱩᱞᱤᱭᱮᱱᱟ, ᱛᱟᱦᱞᱮ ᱚᱲᱟᱜ ᱚᱠᱟ ᱨᱮᱛᱟᱢ? ᱠᱚᱲᱟᱭ ᱞᱟᱹᱭ ᱠᱮᱫᱟ, ᱡᱟᱭᱦᱳᱠ, ᱢᱤᱫᱴᱟᱝ ᱫᱷᱤᱨᱤ ᱜᱷᱩᱴᱩ᱾ ᱠᱩᱲᱤ ᱞᱟᱹᱭ ᱠᱮᱫᱟ, ᱟᱞᱮ ᱫᱚ ᱵᱟᱲᱮ ᱜᱷᱩᱴᱩ᱾ ᱞᱟᱹᱭᱫᱟ, ᱱᱮᱥ ᱚᱸᱰᱮ ᱜᱮᱞᱮ ᱵᱟᱹᱨᱭᱟᱹᱛ ᱞᱮᱱ ᱫᱚ, ᱱᱮᱥ ᱚᱸᱰᱮ ᱜᱮ᱾ ᱡᱟᱭᱦᱳᱠ, ᱩᱱᱠᱤᱱ ᱢᱤᱫᱴᱟᱝ ᱯᱮᱲᱟ ᱥᱟᱹᱜᱟᱹᱭ ᱠᱤᱱ ᱩᱰᱩᱝ ᱠᱮᱫᱟ᱾ ᱟᱫᱚ ᱩᱱᱨᱮ ᱠᱩᱲᱤ ᱞᱟᱹᱭ ᱠᱮᱫᱟ, ᱡᱟᱦᱟᱸᱭ ᱯᱮ ᱟᱹᱜᱩ ᱠᱮᱫᱮᱭᱟ, ᱩᱱᱤ ᱫᱚ ᱤᱧ ᱫᱤᱫᱤ ᱜᱮ ᱦᱩᱭᱩᱜᱼᱟᱭ᱾ ᱩᱱᱤ ᱠᱚᱲᱟ ᱦᱚᱸ ᱞᱟᱹᱭᱫᱟ, ᱩᱱᱤ ᱫᱚ ᱤᱧ ᱫᱟᱫᱟ ᱫᱚ᱾ ᱩᱱᱤ ᱫᱚ ᱤᱧ ᱫᱟᱫᱟ ᱜᱮ ᱦᱩᱭᱩᱜᱼᱟ᱾ ᱟᱫᱚ ᱵᱟᱝᱢᱟ ᱥᱟᱹᱜᱟᱹᱭ ᱨᱮ ᱥᱟᱸᱜᱟᱛ ᱠᱤᱱ ᱦᱩᱭᱱᱟ᱾ ᱩᱱᱠᱤᱱ ᱡᱮ ᱡᱟᱦᱟᱸᱭ ᱠᱚ ᱵᱟᱹᱜᱤ ᱠᱟᱣᱫ ᱠᱤᱱ ᱫᱚ ᱯᱚᱨᱚᱥᱯᱚᱨ ᱜᱟᱛᱮ ᱠᱚᱲᱟ ᱦᱚᱸᱠᱚ ᱵᱟᱹᱜᱤᱭᱟᱫᱮ, ᱠᱩᱲᱤ ᱦᱚᱸᱠᱚ ᱵᱟᱹᱜᱤ ᱠᱟᱣᱫᱮᱭᱟ᱾ ᱟᱫᱚ ᱩᱱᱠᱤᱱ ᱡᱮ ᱛᱟᱞᱟ ᱦᱚᱨ ᱨᱮᱠᱤᱱ ᱧᱟᱯᱟᱢ ᱮᱱᱟ, ᱥᱟᱹᱜᱟᱹᱭ ᱨᱮ ᱥᱟᱸᱜᱟᱛ ᱠᱤᱱ ᱯᱟᱲᱟᱣ ᱮᱱᱟ, ᱧᱟᱯᱟᱢ ᱮᱱᱟ, ᱮᱱᱛᱮ ᱩᱱᱠᱤᱱᱟᱜ ᱥᱚᱢᱯᱚᱨᱠᱚ ᱦᱩᱭᱱᱟ᱾ ᱟᱫᱚ ᱠᱟᱛᱷᱟ ᱨᱮᱫᱚ ᱠᱚ ᱞᱟᱹᱭᱟ, ᱥᱟᱸᱜᱟᱛ ᱥᱟᱹᱜᱟᱹᱭ ᱫᱚ ᱵᱟᱝᱢᱟ ᱟᱹᱰᱤ ᱥᱩᱨ ᱥᱩᱨ ᱥᱟᱹᱜᱟᱹᱭ ᱛᱟᱵᱚᱱ, ᱟᱹᱰᱤ ᱢᱟᱱᱮ ᱡᱟᱞᱟᱫ ᱡᱟᱞᱟᱫ ᱥᱩᱨᱟ ᱟᱨᱠᱤ᱾ ᱡᱮᱢᱚᱱ ᱥᱟᱸᱜᱟᱛ ᱯᱮᱭᱟ ᱠᱚ ᱡᱩᱫᱤ ᱠᱚ ᱜᱟᱞᱢᱟᱨᱟᱜᱼᱟ, ᱚᱱᱛᱮ ᱫᱚ ᱚᱠᱚᱭ ᱦᱚᱸ ᱚᱦᱚᱢ ᱥᱮᱱ ᱠᱚᱜᱼᱟ, ᱱᱚᱝᱠᱟ ᱦᱚᱸ ᱦᱩᱭᱩᱜ ᱜᱮᱭᱟ ᱥᱮ᱾ ᱡᱮᱢᱚᱱ ᱟᱢ ᱡᱩᱫᱤ ᱠᱚᱲᱟ ᱚᱵᱚᱥᱛᱷᱟ ᱨᱮ ᱡᱩᱫᱤ ᱱᱟᱜ ᱠᱷᱟᱱ ᱥᱟᱸᱜᱟᱛᱮᱭᱟ ᱥᱮ ᱮᱢ ᱜᱟᱞᱢᱟᱨᱟᱜᱼᱟ, ᱟᱢᱨᱮᱱ ᱟᱭᱳ ᱵᱟᱵᱟ ᱵᱟᱠᱚ ᱪᱟᱞᱟᱜᱼᱟ ᱚᱱᱟ ᱫᱷᱟᱨᱮ, ᱟᱨ ᱟᱢ ᱟᱨᱚ ᱡᱟᱦᱟᱸᱭ ᱦᱚᱸ ᱮᱱᱛᱮ, ᱡᱮ ᱠᱳᱱᱳ ᱵᱤᱥᱞᱮᱥᱚᱱ ᱠᱟᱛᱮ ᱫᱚ ᱵᱟᱹᱧ ᱞᱟᱹᱭᱫᱟ, ᱠᱤᱪᱷᱩᱢ ᱵᱩᱡᱽ ᱠᱮᱫ ᱜᱮᱭᱟ᱾ ᱦᱮᱸ, ᱥᱟᱸᱜᱟᱛ ᱥᱟᱹᱜᱟᱹᱭ ᱫᱚ ᱵᱟᱝᱢᱟ ᱩᱱᱟᱹᱜ ᱥᱩᱨᱟ᱾ ᱟᱫᱚ ᱱᱩᱠᱤᱱ ᱦᱚᱸ ᱱᱟᱜ ᱠᱷᱟᱱ ᱡᱚᱠᱷᱚᱱ ᱥᱟᱸᱜᱟᱛ ᱥᱟᱹᱜᱟᱹᱭ ᱩᱨᱩᱢ ᱮᱱᱟ, ᱟᱫᱚ ᱠᱟᱛᱷᱟ ᱨᱮᱫᱚ ᱱᱚᱝᱠᱟᱭᱮᱱᱟ, ᱜᱷᱮᱸᱴ ᱠᱷᱟᱹᱡᱟᱹᱲᱤ ᱦᱚᱸᱠᱤᱱ ᱡᱚᱢ ᱠᱮᱫᱟ, ᱟᱨ ᱯᱚᱴᱚᱢ ᱫᱟᱠᱟ ᱦᱚᱸᱠᱤᱱ ᱡᱚᱢ ᱦᱟᱹᱴᱤᱧ ᱠᱮᱫᱟ ᱱᱟᱜ᱾ ᱟᱪᱪᱷᱟ᱾ ᱢᱟᱱᱮ ᱜᱷᱮᱸᱴ ᱠᱷᱟᱹᱡᱟᱹᱲᱤ ᱡᱟᱦᱟᱸ ᱛᱟᱦᱮᱸ ᱠᱟᱱᱟ, ᱚᱱᱟ ᱦᱚᱸᱠᱤᱱ ᱡᱚᱢ ᱠᱮᱫᱟ, ᱵᱟᱝᱢᱟ ᱦᱟᱱᱮ ᱯᱚᱴᱚᱢ ᱫᱟᱠᱟ ᱡᱟᱦᱟᱸ, ᱚᱱᱟ ᱦᱚᱸᱠᱤᱱ ᱡᱚᱢ ᱦᱟᱹᱴᱤᱧ ᱠᱮᱫᱟ᱾ ᱟᱫᱚ ᱠᱚ ᱞᱟᱹᱭᱫᱟ, ᱵᱟᱝᱢᱟ ᱥᱟᱹᱜᱟᱹᱭ ᱨᱮᱫᱚ ᱟᱫᱚ ᱱᱚᱝᱠᱟ ᱠᱚ ᱞᱟᱹᱭᱫᱟ, ᱢᱮᱱᱫᱟᱭ, ᱵᱟᱹᱛᱟᱹᱲᱤ ᱨᱮ ᱛᱚᱞᱟᱢ ᱜᱤᱰᱤ ᱞᱮᱠᱷᱟᱱ ᱚᱢᱚᱱ ᱯᱚᱴᱠᱚᱡ ᱫᱟᱲᱮᱭᱟᱜᱼᱟ᱾ ᱛᱟᱢ ᱵᱟᱹᱛᱟᱹᱲᱤ ᱨᱮ ᱡᱩᱫᱤ ᱜᱤᱰᱤᱜᱼᱟ ᱡᱟᱦᱟᱸ ᱪᱟᱨᱟ ᱜᱮ, ᱚᱢᱚᱱ ᱯᱚᱴᱠᱚᱡ ᱫᱟᱲᱮᱭᱟᱜᱼᱟ ᱥᱮ? ᱵᱟᱝᱢᱟ ᱩᱱᱤᱭᱟᱜ ᱠᱩᱲᱤᱭᱟᱜ ᱦᱚᱸ ᱚᱱᱛᱚᱨ ᱢᱚᱱᱮ ᱡᱤᱣᱤ ᱨᱮ ᱱᱟᱣᱟ ᱡᱚᱡᱚᱞᱤ ᱫᱚ ᱥᱤᱨᱡᱟᱹᱣ ᱞᱮᱱ ᱛᱟᱦᱮᱸᱫ, ᱟᱡ ᱨᱮᱱ ᱜᱟᱛᱮ ᱠᱩᱲᱤ ᱠᱚ ᱢᱮᱛᱟ ᱫᱮᱭᱟ᱾ ᱟᱫᱚ ᱜᱟᱛᱮ ᱠᱩᱲᱤ ᱠᱚ ᱢᱮᱛᱟ ᱫᱮᱭᱟ, "ᱮ ᱢᱟᱹᱭ, ᱮᱴᱟᱜ ᱜᱮᱢ ᱧᱮᱞᱚᱜ ᱠᱟᱱᱟ, ᱮᱱᱟ ᱪᱮᱫᱟᱜ ᱱᱚᱝᱠᱟᱢ ᱧᱮᱞᱚᱜ ᱠᱟᱱᱟ? ᱦᱮᱱᱟ ᱚᱠᱚᱭ ᱜᱟᱛᱮ, ᱚᱠᱚᱭ ᱪᱮᱫ ᱞᱮᱠᱟ?" ᱟᱫᱚ ᱤᱱᱠᱟᱹ ᱤᱱᱠᱟᱹ ᱛᱮ ᱠᱩᱲᱤ ᱦᱚᱯᱚᱱ ᱠᱟᱛᱷᱟ ᱛᱮ ᱟᱫᱚᱭ ᱞᱟᱹᱭ ᱠᱮᱫᱟ, "ᱯᱷᱟᱱᱱᱟ ᱫᱤᱫᱤ ᱨᱤᱞᱛᱮᱫ ᱠᱚᱲᱟ ᱛᱮᱞᱤᱧ ᱯᱟᱴᱟᱵᱤᱸᱫᱟᱹ ᱞᱤᱧ ᱧᱮᱞ ᱟᱠᱟᱫᱟ ᱢᱤᱫ ᱧᱤᱫᱟᱹ᱾" ᱦᱮᱸ, ᱟᱫᱚ ᱩᱱᱤ ᱠᱚᱲᱟ ᱦᱚᱸ ᱱᱟᱜ ᱠᱷᱟᱱ ᱢᱟᱡᱷᱮ ᱢᱚᱫᱽᱫᱷᱮ ᱫᱚ ᱟᱫᱚ ᱦᱟᱱᱮ ᱡᱟᱦᱟᱸ ᱴᱷᱮᱱ ᱪᱟᱨᱟ ᱛᱟᱦᱮᱱ ᱠᱷᱟᱱ ᱫᱚ ᱛᱟᱨᱟᱥᱤᱧ ᱫᱚᱭ ᱦᱤᱡᱩᱜ ᱜᱮᱭᱟ᱾ ᱟᱫᱚ ᱤᱱᱠᱟᱹ ᱛᱮ ᱟᱫᱚ ᱥᱟᱱᱟᱢ ᱠᱚ ᱵᱩᱡᱷᱟᱹᱣ ᱠᱮᱫᱟ, ᱜᱟᱛᱮ ᱠᱩᱲᱤ ᱠᱚ ᱵᱩᱡᱷᱟᱹᱣ ᱠᱮᱫᱟ, ᱠᱩᱲᱤ ᱨᱮᱱ ᱮᱸᱜᱟᱛ ᱟᱯᱟᱛ ᱠᱚ ᱵᱩᱡᱷᱟᱹᱣ ᱠᱮᱫᱟ᱾ ᱛᱟᱦᱞᱮ ᱢᱟᱹᱭ ᱫᱚᱭ ᱵᱟᱹᱲᱤᱡᱚᱜ ᱠᱟᱱᱟ, ᱛᱟᱦᱞᱮ ᱮᱠᱷᱚᱱ ᱚᱠᱚᱭ ᱠᱟᱱᱟ ᱩᱱᱤ ᱵᱟᱝ ᱥᱟᱵ ᱞᱮᱠᱷᱟᱱ ᱛᱚ ᱵᱟᱝ ᱜᱟᱱᱚᱜᱼᱟ ᱱᱟᱜ ᱠᱷᱟᱱ᱾ ᱟᱫᱚ ᱚᱱᱠᱟ ᱜᱮ ᱥᱮᱱ ᱟᱠᱟᱱᱟᱭ ᱠᱚᱲᱟ ᱱᱟᱜ ᱠᱷᱟᱱ, ᱟᱫᱚ ᱠᱚ ᱥᱟᱵ ᱠᱮᱫᱮᱭᱟ᱾ ᱥᱟᱵ ᱠᱮᱫᱮ ᱠᱷᱟᱱ ᱠᱚ ᱟᱛᱳ ᱢᱚᱬᱮ ᱦᱚᱲ ᱴᱷᱮᱱ ᱟᱫᱚ ᱠᱚ ᱩᱫᱩᱜ ᱠᱮᱫᱮᱭᱟ᱾ ᱟᱫᱚ ᱩᱱ ᱨᱮᱠᱚ ᱢᱮᱛᱟᱭᱟ, "ᱦᱮᱸ ᱵᱟᱹᱵᱩ, ᱢᱟᱹᱭ ᱢᱟ ᱱᱚᱝᱠᱟᱭ ᱞᱟᱹᱭᱮᱫ ᱫᱚ, ᱥᱟᱹᱨᱤ ᱥᱮ ᱱᱟᱥᱮ? ᱟᱢᱮ ᱫᱳᱥᱮᱫ ᱢᱮ ᱫᱚ, ᱵᱟᱝᱢᱟ ᱟᱢ ᱟᱛᱮ ᱜᱮ ᱱᱚᱝᱠᱟ ᱫᱚ?" ᱟᱫᱚ ᱩᱱᱤ ᱞᱟᱹᱭᱟ, "ᱦᱮᱸ ᱵᱟᱵᱟ, ᱥᱟᱹᱨᱤ ᱜᱮ᱾" ᱟᱫᱚ ᱟᱛᱳ ᱦᱚᱲ ᱠᱚ ᱢᱮᱱᱫᱟ, "ᱮᱭᱟ, ᱥᱟᱹᱨᱤ ᱫᱚ ᱚᱠᱚᱭ ᱵᱟᱝ ᱫᱟᱲᱮᱭᱟᱜᱼᱟ ᱠᱤ?" ᱛᱟᱦᱞᱮ ᱟᱵᱚ ᱠᱷᱮᱨᱣᱟᱞ ᱛᱟᱞᱟᱨᱮ ᱢᱮᱱᱟᱜᱼᱟ, ᱦᱚᱲᱢᱚ ᱦᱟᱢᱟᱞ ᱛᱟᱦᱮᱸ ᱚᱠᱛᱚ ᱨᱮ ᱵᱤᱧ ᱮᱱᱮᱡ, ᱜᱟᱹᱲᱤ ᱮᱱᱮᱡ, ᱦᱟᱹᱲᱩ ᱮᱱᱮᱡ ᱵᱟᱵᱚᱱ ᱧᱮᱞᱟ᱾ ᱮᱵᱚᱝ ᱟᱨᱦᱚᱸ ᱵᱚᱱ ᱯᱟᱲᱦᱟᱣ ᱟᱠᱟᱫᱟ ᱡᱮ ᱡᱚᱠᱷᱚᱱ ᱵᱤᱦᱩ ᱵᱮᱫ ᱦᱩᱭᱩᱜᱼᱟ, ᱦᱟᱱᱮ ᱤᱭᱟᱹ ᱠᱟᱛᱷᱟ, ᱢᱚᱦᱟᱵᱷᱟᱨᱚᱛ ᱠᱟᱛᱷᱟ᱾ ᱦᱮᱸᱥᱮ? ᱦᱮᱸ, ᱪᱮᱫ ᱞᱮᱠᱟᱛᱮ ᱵᱚᱞᱚ ᱦᱩᱭᱩᱜᱼᱟ, ᱪᱮᱫ ᱞᱮᱠᱟᱛᱮ ᱪᱤᱠᱟᱹ ᱦᱩᱭᱩᱜᱼᱟ, ᱚᱱᱟ ᱫᱚ ᱮᱸᱜᱟᱛ ᱛᱮ ᱡᱚᱛᱚ ᱠᱷᱚᱱᱮ ᱵᱮᱸᱜᱮᱫ ᱮ ᱛᱟᱦᱮᱸ ᱠᱟᱱᱟ, ᱩᱱ ᱫᱚᱭ ᱟᱸᱡᱚᱢ ᱞᱮᱫᱟ᱾ ᱟᱨ ᱢᱮᱱᱠᱷᱟᱱ ᱤᱱᱟᱹ ᱯᱚᱨᱮ ᱜᱮ ᱮᱸᱜᱟᱛ ᱛᱮ ᱡᱟᱹᱯᱤᱫ ᱠᱮᱫ ᱠᱷᱟᱱ ᱪᱮᱫ ᱞᱮᱠᱟ ᱠᱟᱛᱮ ᱩᱰᱩᱝ ᱦᱩᱭᱩᱜᱼᱟ, ᱚᱱᱟ ᱫᱚ ᱵᱟᱭ ᱟᱸᱡᱚᱢ ᱴᱷᱤᱠᱟᱹ ᱞᱮᱫᱟ᱾ ᱛᱟᱦᱞᱮ ᱵᱩᱡᱷᱟᱹᱣ ᱢᱮ ᱢᱟ, ᱚᱱᱮ ᱡᱮ ᱡᱟᱦᱟᱸ ᱤᱭᱟᱹ ᱨᱮ ᱮᱱᱛᱮ ᱟᱹᱣᱨᱤ ᱦᱩᱭᱩᱜ ᱨᱮ, ᱚᱱᱟ ᱞᱟᱦᱟ ᱨᱮᱦᱚᱸ ᱠᱤᱱᱛᱩ ᱟᱫᱚᱭ ᱟᱸᱡᱚᱢ ᱮᱫᱟ ᱱᱟᱦᱟᱜ ᱠᱟᱛᱷᱟ ᱫᱚ᱾ ᱛᱟᱦᱚᱞᱮ ᱚᱱᱟᱜᱮ ᱚᱨᱥᱚᱝᱟᱭ ᱠᱷᱟᱹᱛᱤᱨ ᱦᱚᱛᱮᱡ ᱛᱮᱜᱮ ᱟᱵᱚ ᱫᱚ ᱚᱱᱟ ᱠᱚᱫᱚ ᱢᱟᱱᱟ ᱢᱮᱱᱟᱜᱼᱟ, ᱡᱮᱢᱚᱱ ᱥᱟᱥᱟᱝ ᱨᱤᱫ, ᱵᱟᱱᱟ ᱮᱱᱮᱡ, ᱜᱟᱹᱲᱤ ᱮᱱᱮᱡ, ᱱᱚᱣᱟ ᱠᱚ ᱧᱮᱞ᱾ ᱦᱮᱸ, ᱚᱵᱷᱤᱢᱚᱱᱭᱩ ᱡᱚᱠᱷᱚᱱ ᱪᱮᱫ ᱞᱮᱠᱟ ᱠᱟᱛᱮ ᱵᱤᱦᱩ ᱵᱷᱮᱫ ᱦᱩᱭᱩᱜᱼᱟ, ᱚᱱᱟ ᱮᱸᱜᱟᱛ ᱛᱮᱫ ᱮᱵᱷᱮᱱ ᱛᱟᱦᱮᱸ ᱠᱟᱱ ᱨᱮᱫᱚᱭ ᱟᱸᱡᱚᱢ ᱴᱷᱤᱠᱟᱹ ᱞᱮᱫᱟ, ᱪᱮᱫ ᱞᱮᱠᱟ ᱠᱟᱛᱮ ᱩᱱᱤ ᱚᱱᱟ ᱫᱚ ᱵᱟᱭ ᱟᱸᱡᱚᱢ ᱟᱠᱟᱫᱟ᱾ ᱛᱟᱦᱚᱞᱮ ᱯᱨᱚᱢᱟᱱ ᱢᱮᱱᱟᱜᱼᱟ ᱡᱮ ᱦᱚᱲᱢᱚ ᱦᱟᱢᱟᱞ ᱛᱟᱦᱮᱱ ᱛᱮᱦᱚᱸ ᱠᱚ ᱟᱸᱡᱚᱢᱟ᱾ ᱛᱟᱦᱚᱞᱮ ᱢᱤᱫᱴᱮᱱ ᱠᱩᱲᱤ ᱦᱚᱯᱚᱱ 10 ᱢᱟᱥ 10 ᱫᱤᱱ ᱦᱚᱲᱢᱚ ᱦᱟᱢᱟᱞᱮ ᱛᱟᱦᱮᱱᱟ᱾ ᱱᱤᱭᱟᱹ ᱜᱮᱛᱚ ᱱᱤᱭᱚᱢ ᱫᱚ᱾ ᱛᱟᱦᱚᱞᱮ ᱚᱱᱟ 10 ᱢᱟᱥ 10 ᱫᱤᱱ ᱞᱟᱦᱟᱨᱮ ᱟᱸᱡᱚᱢ ᱟᱠᱟᱫᱟᱭ ᱥᱟᱹᱨᱤ᱾ 10 ᱢᱟᱥ 10 ᱫᱤᱱ ᱯᱚᱨᱮ ᱨᱮ ᱟᱸᱡᱚᱢ ᱮᱫᱟᱭ ᱥᱟᱨᱱᱟ᱾ ᱮᱛᱮ ᱥᱟᱹᱨᱤ ᱟᱨ ᱥᱟᱨᱱᱟ ᱫᱚ 10 ᱢᱟᱥ 10 ᱫᱤᱱ ᱦᱩᱭᱩᱜ ᱠᱟᱱ ᱜᱮᱭᱟ᱾ ᱱᱚᱣᱟ ᱪᱮᱫ ᱞᱮᱠᱟᱢ ᱵᱩᱡᱷᱟᱹᱣ ᱠᱮᱫᱟ ᱳᱭ ᱞᱟᱹᱭᱟᱹᱧ ᱢᱮᱥᱮ? ᱵᱷᱟᱜᱮ ᱜᱮ᱾ ᱦᱮᱸ? ᱱᱟᱯᱟᱭ ᱜᱮ᱾ ᱡᱩᱠᱛᱤᱯᱩᱨᱱᱚ ᱠᱟᱛᱷᱟ ᱠᱟᱱᱟ ᱥᱮ? ᱦᱮᱸ, ᱦᱮᱸ᱾ ᱦᱮᱸ? ᱦᱮᱸ᱾ ᱮᱠᱷᱚᱱ ᱟᱹᱛᱷᱟᱹᱲᱤ ᱞᱟᱹᱭ ᱞᱮᱠᱷᱟᱱ ᱛᱚ ᱟᱨ ᱵᱟᱝ ᱜᱟᱱᱚᱜᱼᱟ᱾ ᱦᱳᱭ᱾ ᱦᱮᱸ, ᱟᱫᱚ ᱚᱱᱮ ᱡᱮᱧ ᱢᱮᱛᱟ ᱫᱮᱭᱟ, ᱛᱚ ᱩᱱᱠᱩ ᱦᱚᱲ ᱚᱱᱮ ᱡᱮ ᱛᱤᱨᱭᱳ ᱵᱟᱱᱟᱢ ᱠᱚ ᱡᱟᱦᱟᱸ ᱛᱟᱦᱮᱸ ᱠᱟᱱ ᱛᱟᱦᱮᱸ ᱴᱷᱚᱴᱚᱝ ᱨᱮ, ᱡᱚᱛᱚ ᱵᱟᱹᱜᱤ ᱦᱚᱴᱚ ᱠᱟᱛᱮ ᱮᱠᱫᱚᱢ ᱵᱟᱥ ᱨᱮ ᱫᱮᱡ ᱠᱟᱛᱮ ᱠᱚ ᱪᱟᱞᱟᱣ ᱮᱱᱟ᱾ ᱟᱫᱚ ᱚᱱᱟ ᱫᱚ ᱚᱱᱟ ᱪᱟ ᱫᱚᱠᱟᱱ ᱨᱮ ᱛᱟᱦᱮᱸ ᱠᱟᱱᱟ ᱟᱹᱰᱤ ᱫᱤᱱ, ᱟᱹᱰᱤ ᱥᱮᱨᱢᱟ᱾ ᱟᱫᱚ ᱢᱟᱡᱷᱮ ᱢᱚᱫᱽᱫᱷᱮ ᱫᱚᱠᱟᱱᱫᱟᱨᱮ ᱢᱤᱛᱟᱹᱧ ᱛᱟᱦᱮᱸᱫ, "ᱟᱢ ᱡᱟᱞᱟ ᱨᱮᱜᱮ ᱱᱚᱣᱟ ᱠᱚ ᱱᱚᱣᱟ ᱦᱮᱱᱟᱜ, ᱤᱫᱤ ᱠᱟᱜ ᱢᱮ ᱚᱲᱟᱜ᱾" ᱦᱮᱸ᱾ ᱛᱚ ᱚᱱᱮ ᱚᱱᱠᱟ ᱦᱚᱸ ᱠᱟᱛᱷᱟ ᱢᱮᱱᱟᱜᱼᱟ᱾ ᱚᱛᱚᱮᱵ ᱡᱮᱠᱳᱱᱳ ᱡᱤᱱᱤᱥ ᱵᱟᱝ ᱵᱩᱡᱽ ᱠᱟᱛᱮ ᱞᱟᱹᱭ, ᱡᱮᱠᱳᱱᱳ ᱡᱤᱱᱤᱥ ᱵᱟᱝ ᱵᱟᱲᱟᱭ ᱠᱟᱛᱮ ᱤᱭᱟᱹ ᱮᱱᱛᱮ ᱡᱟᱭᱦᱳᱠ ᱡᱟᱦᱟᱸ ᱜᱮ, ᱚᱱᱟ ᱠᱚᱫᱚ ᱵᱚᱰᱚ ᱵᱮᱵᱟᱹᱲᱤᱡ ᱜᱮᱭᱟ᱾ ᱛᱤᱱᱟᱹᱝ ᱫᱤᱥᱚᱢ ᱦᱚᱲ ᱴᱷᱮᱱ ᱡᱩᱫᱤ ᱟᱢᱮᱢ ᱴᱷᱚᱠᱟᱜᱼᱟ, ᱛᱟᱦᱞᱮ ᱟᱢ ᱠᱩᱞ ᱠᱤᱱᱟᱹᱨᱟ ᱵᱟᱢ ᱧᱟᱢᱟ᱾ ᱦᱳᱭ᱾ ᱟᱫᱚ ᱯᱨᱚᱛᱮᱠᱴᱤ ᱡᱤᱱᱤᱥ ᱜᱮ ᱟᱵᱚᱣᱟᱜ ᱚᱱᱟ ᱜᱟᱹᱦᱤᱨ ᱠᱟᱛᱷᱟ ᱫᱚ ᱵᱮᱥᱤ ᱵᱟᱵᱚᱱ ᱩᱭᱦᱟᱹᱨᱟ᱾ ᱦᱳᱭ, ᱦᱳᱭ, ᱦᱳᱭ᱾ ᱜᱟᱹᱦᱤᱨ ᱵᱟᱝ ᱩᱭᱦᱟᱹᱨ ᱠᱷᱟᱹᱛᱤᱨ ᱜᱮ ᱟᱫᱚ ᱟᱪᱠᱟ ᱜᱮ ᱢᱤᱫᱴᱟᱝ ᱠᱟᱛᱷᱟᱢ ᱞᱟᱹᱭ ᱜᱚᱫ ᱠᱮᱫᱟ, ᱟᱫᱚ ᱚᱱᱟ ᱫᱚ ᱪᱷᱤᱲᱩᱠ ᱯᱷᱟᱹᱴᱩᱠ ᱚᱠᱟ ᱴᱷᱮᱱ ᱪᱤᱠᱟᱹᱜ ᱠᱟᱱ ᱵᱟᱝ ᱪᱤᱠᱟᱹᱜ ᱠᱟᱱ ᱟᱫᱚ ᱵᱟᱢ ᱵᱩᱡᱷᱟᱹᱜᱼᱟ᱾ ᱦᱳᱭ᱾ ᱟᱫᱚ ᱩᱱᱠᱩ ᱥᱟᱹᱨᱤ ᱥᱟᱨᱱᱟ ᱛᱚᱨᱠᱚ ᱵᱤᱛᱚᱨᱠᱚ ᱠᱚᱨᱮ ᱫᱚ ᱥᱮ ᱰᱤᱵᱮᱴ ᱠᱚᱨᱮ ᱫᱚ ᱵᱮᱥ ᱠᱚᱭᱮᱠ ᱵᱟᱨ ᱡᱟᱭᱜᱟ ᱨᱮᱜᱮᱧ ᱯᱟᱨᱴᱤᱥᱤᱯᱮᱴ ᱵᱟᱲᱟ ᱟᱠᱟᱫ ᱜᱮᱭᱟ᱾ ᱟᱪᱪᱷᱟ, ᱟᱪᱪᱷᱟ᱾ ᱵᱮᱥ ᱠᱚᱭᱮᱠ ᱵᱟᱨ ᱡᱟᱭᱜᱟ ᱨᱮᱜᱮ ᱮᱱᱛᱮ᱾ ᱦᱮᱸ᱾ ᱢᱮᱱᱠᱷᱟᱱ ᱡᱚᱛᱷᱳᱯᱚᱡᱩᱠᱛᱚ ᱠᱟᱛᱷᱟ ᱫᱚ ᱠᱤᱱᱛᱩ ᱱᱤᱛ ᱫᱷᱟᱹᱨᱤᱡ ᱦᱚᱸ ᱦᱟᱸᱜ ᱠᱷᱟᱱ ᱵᱟᱝ ᱧᱟᱢ ᱟᱠᱟᱱᱟ᱾ ᱟᱹᱣᱨᱤ ᱠᱚ ᱞᱟᱹᱭ ᱫᱟᱲᱮᱭᱟᱜᱼᱟ, ᱱᱤᱡᱮ ᱢᱟ ᱯᱟᱸᱡᱟ ᱦᱩᱭᱩᱜ ᱠᱟᱱ ᱜᱮ, ᱞᱟᱹᱭ ᱢᱟᱠᱚ, ᱦᱮᱸ᱾ ᱦᱮᱸ᱾ ᱟᱨ ᱢᱤᱫᱴᱮᱱ ᱠᱟᱛᱷᱟ, ᱥᱟᱨᱱᱟ ᱢᱮᱱᱛᱮ ᱡᱟᱦᱟᱸ ᱵᱚᱱ ᱢᱮᱱᱫᱟ, ᱢᱮᱱᱠᱷᱟᱱ ᱚᱱᱟ ᱫᱚ ᱟᱭᱳ ᱟᱲᱟᱝ ᱠᱟᱱ ᱫᱚ᱾ ᱦᱮᱸ, ᱠᱩᱲᱤ ᱦᱚᱯᱚᱱ ᱠᱚ ᱵᱮᱵᱚᱦᱟᱨᱟ᱾ ᱥᱟᱨ ᱱᱟ, ᱫᱟᱜ ᱱᱟ, ᱫᱟᱠᱟ ᱱᱟ, ᱦᱟᱺᱰᱤ ᱱᱟ, ᱯᱟᱹᱣᱨᱟᱹ ᱱᱟ, ᱫᱮᱞᱟ ᱱᱟ, ᱚᱱᱠᱟ ᱛᱮᱵᱚᱱ ᱢᱮᱱᱟ ᱥᱮ? ᱢᱮᱱ, ᱢᱮᱱ᱾ ᱢᱮᱱᱮᱫ ᱜᱮᱭᱟ ᱵᱚᱱ᱾ ᱦᱮᱸ, ᱱᱤᱛᱚᱜ ᱛᱟᱦᱚᱞᱮ ᱟᱫᱚ ᱚᱠᱟ ᱞᱮᱠᱟᱜ ᱠᱟᱱᱟ ᱚᱱᱟ ᱫᱚ ᱤᱧ? ᱦᱮᱸ, ᱟᱫᱚ ᱚᱱᱟ ᱦᱚᱛᱮᱡ ᱛᱮ ᱢᱤᱫᱴᱟᱝ ᱥᱮᱨᱮᱧ ᱦᱚᱸ ᱤᱧ ᱢᱤᱫᱴᱟᱝ ᱥᱮᱨᱮᱧ ᱵᱟᱲᱟᱭ ᱜᱮᱭᱟ ᱟᱨ ᱪᱮᱫ᱾ ᱟᱪᱪᱷᱟ᱾ ᱦᱮᱸ, ᱴᱷᱤᱠ ᱟᱪᱷᱮ, ᱚᱱᱟ ᱫᱚ ᱯᱚᱨᱮ ᱢᱤᱫ ᱫᱤᱱᱤᱧ ᱥᱮᱨᱮᱧ ᱟᱢᱟ, ᱦᱮᱸ᱾ ᱦᱮᱸ, ᱦᱮᱸ᱾ ᱟᱫᱚ ᱱᱚᱜᱼᱚᱭ ᱡᱮ ᱤᱧᱟᱹᱜ ᱠᱟᱛᱷᱟ ᱠᱚ ᱦᱚᱞᱟ ᱠᱷᱚᱱ ᱞᱟᱜᱟᱛᱟᱨ ᱵᱮᱥ ᱠᱤᱪᱷᱩ